ᱟᱹᱰᱤ ᱪᱤᱱᱛᱟᱹ ᱨᱮ ᱢᱮᱱᱟᱭᱟ᱾ ᱤᱧ ᱩᱱᱤ ᱫᱚ ᱱᱟ ᱵᱟᱹᱧ ᱡᱩᱴᱤᱫ ᱢᱮᱭᱟ᱾ ᱵᱟᱹᱧ ᱡᱩᱴᱤᱫ ᱢᱮᱭᱟ, ᱮᱴᱟᱜ ᱥᱮᱫ ᱨᱮ ᱡᱩᱴᱤᱫ ᱢᱮᱭᱟ᱾ ᱚᱱᱟ ᱡᱟᱭᱜᱟ ᱜᱮ ᱮᱥᱮᱫᱮᱜᱼᱟ᱾ ᱚᱱᱟ ᱡᱟᱭᱜᱟ ᱜᱮ ᱮᱥᱮᱫ ᱫᱟᱭ ᱛᱚ, ᱟᱲᱚ ᱦᱚᱪᱚ ᱠᱟᱫᱟᱭ ᱛᱚ, ᱡᱚᱴᱮᱫ ᱜᱮᱭᱟᱭ᱾ ᱜᱚᱱᱮᱥ ᱠᱤᱥᱠᱩ ᱨᱟᱸᱜᱟᱣ ᱠᱟᱱᱟᱭ ᱱᱩᱭ᱾ ᱧᱮᱞᱮ ᱢᱮ᱾ ᱠᱷᱟᱹᱞᱤ ᱟᱹᱰᱤ ᱥᱮᱬᱟ ᱫᱚᱠᱟᱱ ᱧᱮᱞᱮ ᱢᱮ᱾ ᱯᱩᱨᱟᱹ ᱡᱳᱨ ᱠᱟᱫᱟ ᱜᱚᱱᱮᱥ, ᱧᱮᱞᱮ ᱢᱮ, ᱡᱚᱴᱮᱫ ᱜᱮᱭᱟᱭ᱾ ᱯᱩᱨᱟᱹ ᱡᱚᱴᱮᱫ ᱢᱮ, ᱟᱲᱚ ᱦᱚᱪᱚᱭᱮᱢ᱾ ᱵᱚᱛᱚᱨ ᱜᱚᱫᱚᱜ ᱠᱟᱱᱟᱭ ᱱᱚᱣᱟ ᱥᱮ᱾ ᱱᱚᱣᱟ ᱥᱮ᱾ ᱡᱚᱴᱮᱫ ᱜᱚᱫᱮ ᱠᱷᱟᱱ ᱞᱮᱠᱟᱭ ᱵᱩᱡᱷᱟᱹᱣᱮᱜᱼᱟ᱾ ᱵᱟᱵᱟ ᱨᱮ᱾ ᱢᱟᱨᱟᱝ ᱠᱚ ᱦᱮᱡ ᱮᱱᱟ ᱵᱷᱤᱰᱤᱭᱳ ᱨᱮ᱾ ᱞᱟᱭᱤᱠ ᱛᱟᱵᱚᱱ ᱯᱮ᱾ ᱟᱞᱮ ᱫᱚ ᱵᱩᱰᱷᱤ ᱠᱩᱲᱤ ᱦᱚᱸ ᱵᱟᱝ ᱵᱩᱰᱷᱤ ᱞᱮᱭᱟ᱾ ᱫᱩᱨ ᱨᱮ᱾ ᱪᱮᱫᱟᱜ ᱥᱮ ᱟᱞᱮ ᱫᱚ ᱱᱚᱝᱠᱟᱱᱟᱜ ᱦᱚᱸ ᱵᱟᱝ ᱡᱩᱴᱟᱹᱣ ᱟᱞᱮ ᱠᱟᱱᱟ᱾ ᱵᱟᱝ ᱡᱩᱴᱟᱹᱣ ᱟᱞᱮ ᱠᱟᱱᱟ᱾ ᱮᱠᱫᱚᱢ ᱯᱩᱨᱟᱹ ᱵᱚᱞᱮ ᱮᱠᱫᱚᱢ ᱵᱟᱝ ᱧᱟᱢᱚᱜ ᱠᱟᱱᱟ ᱥᱮ, ᱟᱫᱚ ᱴᱷᱤᱠ ᱜᱮᱭᱟ, ᱱᱩᱭ ᱜᱮ᱾ ᱪᱮᱛᱟᱱ ᱠᱷᱚᱱ ᱜᱮᱢ ᱧᱮᱞᱟ ᱵᱩᱰᱷᱤ ᱵᱩᱰᱷᱤ, ᱢᱮᱱᱠᱷᱟᱱ ᱵᱷᱤᱛᱤᱨ ᱨᱮᱱᱟᱜ ᱢᱟᱞᱮᱢ ᱧᱮᱞ ᱞᱮᱠᱷᱟᱱ ᱫᱚ ᱯᱩᱨᱟᱹ ᱪᱤᱠᱱᱟ ᱢᱮᱱᱟᱜᱼᱟ ᱵᱷᱤᱛᱨᱤ ᱨᱮᱭᱟᱜ ᱫᱚ᱾ ᱪᱮᱛᱟᱱ ᱨᱮᱫᱚ ᱪᱮᱫ? ᱚᱱᱟ ᱢᱚᱰᱮᱞ ᱠᱟᱱᱟ, ᱵᱷᱤᱛᱨᱤ ᱨᱮᱫᱚ ᱚᱨᱤᱡᱤᱱᱟᱞ ᱜᱮ ᱛᱟᱦᱮᱱᱟ᱾ ᱚᱨᱮ, ᱟᱹᱰᱤ ᱢᱩᱥᱠᱤᱞ, ᱟᱵᱚ ᱢᱟ ᱱᱚᱝᱠᱟᱱᱟᱜ ᱦᱚᱸ ᱵᱟᱝ ᱡᱩᱴᱟᱹᱣ ᱟᱵᱚ ᱠᱟᱱ ᱫᱚ, ᱞᱮᱯᱲᱟ᱾ ᱛᱮᱦᱮᱧ ᱮᱱᱟᱝ ᱵᱟᱰᱟᱭᱟ, ᱪᱮᱛᱟᱱ ᱨᱮ ᱡᱟᱦᱟᱸ ᱵᱩᱰᱷᱤ ᱵᱩᱰᱷᱤ ᱧᱮᱞᱚᱜᱼᱟ, ᱵᱷᱤᱛᱤᱨ ᱨᱮ ᱢᱟᱞ ᱫᱚ ᱟᱹᱰᱤ ᱛᱟᱜᱲᱟ ᱜᱮ ᱛᱟᱦᱮᱱᱟ᱾ ᱧᱮᱞᱮ ᱢᱮ ᱠᱟᱱᱮ ᱛᱤᱱᱟᱹᱜ ᱤᱱᱴᱟᱨᱮᱥᱴ ᱢᱮᱱᱟᱜ ᱛᱟᱭᱟ ᱚᱱᱟ ᱡᱤᱱᱤᱥ ᱨᱮ᱾ ᱢᱟᱡᱟᱭ ᱟᱹᱭᱠᱟᱹᱣ ᱫᱟ ᱱᱩᱭ ᱵᱩᱲᱦᱤ᱾ ᱟᱪᱪᱷᱟ, ᱢᱟᱨᱟᱝ ᱟᱭᱳ, ᱦᱟᱸᱰᱮ ᱦᱟᱹᱠᱩ ᱠᱚ ᱜᱚᱡᱮᱫ ᱠᱚᱫᱚ, ᱚᱸᱰᱮ ᱦᱩᱱᱟᱹᱝ ᱨᱚᱠᱚᱡ ᱦᱟᱞᱟᱝ ᱮᱢ ᱪᱟᱞᱟᱣ ᱧᱚᱜᱚᱜᱼᱟ ᱠᱚ ᱢᱮᱱᱮᱫ ᱛᱟᱦᱮᱸᱫ᱾ ᱳ, ᱪᱟᱞᱟᱜ ᱜᱮᱭᱟᱭ᱾ ᱯᱩᱨᱟᱹ ᱯᱨᱮᱠᱴᱤᱥ ᱴᱟᱭᱤᱢ ᱨᱮ ᱢᱮᱱᱟᱭᱟ᱾ ᱱᱚᱝᱠᱟ ᱦᱩᱲᱩᱭ ᱨᱚᱦᱚᱭᱟ ᱟᱨ ᱱᱚᱝᱠᱟ ᱜᱮ ᱥᱟᱵ ᱠᱚᱣᱟ᱾ ᱜᱟᱱᱮᱥ ᱪᱤᱱᱛᱟᱹ ᱨᱮ ᱢᱮᱱᱟᱭᱟ, ᱢᱮᱱᱫᱟ ᱟᱹᱰᱤ ᱥᱯᱤᱰ ᱦᱚᱲ ᱫᱚ᱾ ᱪᱮᱫ ᱞᱮᱠᱟᱱ ᱠᱚ ᱦᱚᱲ ᱱᱩᱭ ᱫᱚ ᱯᱩᱨᱟᱹ ᱥᱯᱤᱰ ᱣᱟᱞᱟ ᱠᱟᱱᱟᱭ᱾ ᱪᱤᱱᱛᱟᱹ ᱨᱮ ᱢᱮᱱᱟᱭᱟ ᱜᱟᱱᱮᱥ᱾ ᱴᱷᱤᱠ ᱜᱮᱭᱟ, ᱠᱳᱭ ᱫᱤᱠᱠᱟᱛ ᱵᱟᱹᱱᱩᱜᱼᱟ, ᱞᱟᱭᱤᱠ ᱛᱟᱵᱚᱱ ᱯᱮ᱾ ᱪᱤᱱᱛᱟᱹ ᱨᱮ ᱢᱮᱱᱟᱭᱟ ᱱᱚᱝᱠᱟ᱾